ᱯᱟᱲᱟ ᱥᱟᱬᱮᱫ ᱡᱚᱦᱟᱨ᱾ ᱤᱧ ᱥᱟᱨᱱᱟ ᱫᱷᱚᱨᱚᱢ, ᱫᱷᱚᱨᱚᱢ ᱜᱩᱨᱩ ᱪᱮᱞᱟ ᱠᱟᱹᱱᱟᱹᱧ, ᱥᱩᱥᱤᱞ ᱢᱩᱨᱢᱩ ᱩᱯᱨᱩᱢ ᱛᱤᱧ᱾ ᱱᱚᱣᱟ ᱵᱮᱝᱜᱚᱞ ᱯᱚᱱᱚᱛ ᱠᱷᱚᱱᱤᱧ ᱢᱮᱱᱮᱫ, ᱜᱩᱨᱩ ᱜᱚᱢᱠᱮ ᱡᱟᱦᱟᱸ ᱟᱵᱚᱣᱟᱜ ᱫᱷᱚᱨᱚᱢ ᱜᱨᱚᱱᱛᱷᱚ, ᱟᱵᱚ ᱟᱹᱫᱤᱢ ᱡᱟᱹᱛᱤ ᱥᱟᱱᱛᱟᱲ ᱠᱚᱣᱟᱜ, ᱯᱤᱞᱪᱩ ᱜᱟᱲᱟ ᱠᱚᱣᱟᱜ ᱦᱤᱛᱟᱹᱞ, ᱚᱱᱟ ᱚᱞᱪᱤᱠᱤ ᱨᱮᱱ ᱫᱷᱚᱨᱢᱚ ᱨᱮᱱ ᱵᱚᱸᱜᱟ ᱡᱟᱦᱟᱸ ᱚᱱᱚᱞ ᱵᱚᱸᱜᱟ ᱵᱤᱫᱩ ᱪᱟᱸᱫᱟᱱ ᱡᱟᱦᱟᱸ ᱥᱮᱨᱢᱟ ᱥᱟᱺᱜᱤᱧ ᱨᱮ ᱢᱮᱱᱟᱜ ᱠᱤᱱ, ᱚᱱᱠᱟ ᱞᱮᱠᱟ ᱛᱮᱜᱮᱧ ᱞᱟᱹᱭᱮᱫ, ᱛᱮᱦᱮᱧ ᱫᱚ 1977 ᱢᱟᱦᱟ ᱢᱟᱹᱦᱤᱛ ᱞᱮᱠᱟᱛᱮ ᱛᱮᱦᱮᱧ ᱫᱚ ᱡᱷᱮᱸᱴ ᱵᱚᱸᱜᱟ 26 ᱢᱟᱹᱦᱤᱛ ᱠᱟᱱ ᱟᱨ ᱢᱟᱦᱟ ᱫᱚ ᱥᱤᱸᱜᱮ ᱢᱟᱦᱟ ᱠᱟᱱ᱾ ᱢᱟ ᱮᱸᱜᱟᱧ ᱠᱚ ᱟᱹᱯᱩᱧ ᱠᱚ, ᱡᱟᱦᱟᱸ ᱠᱚᱨᱮ ᱮᱛᱚᱢ ᱠᱚᱧ ᱥᱟᱢᱟᱝ ᱯᱟᱪᱮ ᱞᱮᱱᱠᱷᱟᱱ ᱧᱮᱞ ᱥᱚᱡᱷᱮ ᱥᱟᱢᱴᱟᱣ ᱥᱚᱡᱷᱮ ᱛᱟᱵᱚᱱ ᱯᱮ᱾ ᱤᱧ ᱫᱷᱚᱨᱚᱢᱤᱧ ᱯᱨᱚᱪᱟᱨᱮᱫ ᱛᱟᱵᱚᱱᱟ, ᱚᱞᱪᱤᱠᱤ ᱨᱮᱱ ᱵᱚᱸᱜᱟ ᱢᱮᱱᱟᱜ ᱠᱤᱱ᱾ ᱢᱟ ᱯᱨᱚᱪᱟᱨᱤᱧ ᱫᱷᱩᱨᱟᱹᱣ ᱟᱠᱟᱱᱟ ᱳᱭᱮᱥᱴ ᱵᱮᱝᱜᱚᱞ ᱠᱷᱚᱱᱟᱜ᱾ ᱤᱧᱟᱹᱜ ᱠᱚᱱᱴᱟᱠᱴ ᱱᱚᱢᱵᱚᱨ 7363039995᱾ ᱢᱟᱧ ᱞᱟᱹᱭᱮᱫ ᱛᱟᱵᱚᱱᱟ, ᱢᱟᱹᱱᱢᱤ ᱦᱚᱯᱚᱱ ᱚᱛ ᱩᱭᱩᱝ ᱠᱤᱱ ᱮᱦᱚᱵ ᱠᱮᱫ ᱛᱮᱜᱮ ᱟᱹᱠᱤᱱᱟᱜ ᱛᱩᱠᱟᱹ ᱨᱮ ᱥᱤᱨᱚᱢ ᱪᱟᱨᱮᱡ ᱡᱟᱯᱟᱲ ᱮᱱ᱾ ᱥᱟᱨᱱᱟ ᱫᱷᱚᱨᱚᱢ ᱦᱤᱛᱞᱮ, ᱢᱟᱨᱟᱝ ᱵᱩᱨᱩ ᱦᱤᱨᱞᱮ, ᱜᱩᱨᱩ ᱜᱚᱢᱠᱮ ᱦᱤᱛᱞᱮ᱾ ᱱᱚᱰᱮ ᱢᱮᱱᱮᱫ ᱵᱩᱡᱷᱟᱹᱜ ᱠᱟᱱ, ᱢᱟᱹᱱᱢᱤ ᱦᱚᱯᱚᱱ ᱚᱛ ᱩᱭᱩᱝ ᱠᱤᱱ ᱮᱦᱚᱵ ᱠᱮᱫ᱾ ᱢᱟᱹᱱᱢᱤ ᱦᱚᱯᱚᱱ ᱢᱟᱱᱮ ᱚᱠᱚᱭ? ᱡᱟᱦᱟᱸ ᱢᱟᱹᱱᱢᱤ ᱦᱚᱯᱚᱱ ᱦᱟᱸᱥ ᱦᱟᱸᱥᱞᱤ ᱪᱮᱬᱮ ᱵᱤᱞᱤ ᱠᱷᱚᱱ ᱡᱟᱦᱟᱸ ᱢᱟᱹᱱᱢᱤ ᱦᱚᱯᱚᱱ ᱡᱟᱦᱟᱸ ᱠᱤᱱ ᱵᱩᱥᱟᱹᱲ ᱞᱮᱱ ᱯᱤᱞᱪᱩ ᱦᱟᱲᱟᱢ ᱯᱤᱞᱪᱩ ᱵᱩᱰᱷᱤ, ᱩᱱᱠᱤᱱ ᱱᱚᱰᱮ ᱱᱚᱣᱟ ᱵᱩᱡᱷᱟᱹᱜ ᱠᱟᱱ ᱚᱛ ᱛᱮᱠᱤᱱ ᱩᱭᱩᱝ ᱠᱮᱫ ᱨᱮ ᱟᱫᱚ ᱛᱩᱠᱟᱹ ᱨᱮ ᱥᱤᱨᱚᱢ ᱪᱟᱯᱟᱲᱮᱱ, ᱥᱤᱨᱚᱢ ᱪᱟᱨᱮᱡ ᱪᱟᱯᱟᱲᱮᱱ᱾ ᱥᱟᱨᱱᱟ ᱫᱷᱚᱨᱚᱢ ᱦᱤᱛᱞᱮ, ᱢᱟᱨᱟᱝ ᱵᱩᱨᱩ ᱦᱤᱨᱞᱮ᱾ ᱤᱧ ᱫᱷᱚᱨᱚᱢᱤᱧ ᱯᱨᱚᱪᱟᱨᱮᱫ ᱛᱟᱵᱚᱱᱟ, ᱮᱸᱜᱟᱧ ᱠᱚ ᱟᱹᱯᱩᱧ ᱠᱚ, ᱡᱟᱦᱟᱸ ᱠᱚᱨᱮᱧ ᱮᱛᱚᱢ ᱠᱚᱧ ᱥᱟᱢᱟᱝ ᱯᱟᱪᱷᱮ ᱞᱮᱱᱠᱷᱟᱱ ᱧᱮᱞ ᱥᱚᱡᱷᱮ ᱥᱟᱢᱴᱟᱣ ᱥᱚᱡᱷᱮ ᱛᱟᱵᱚᱱ ᱯᱮ, ᱮᱸᱜᱟᱧ ᱠᱚ ᱟᱹᱯᱩᱧ ᱠᱚ, ᱥᱟᱱᱟᱢ ᱮᱸᱜᱟᱧ ᱠᱚ ᱟᱹᱯᱩᱧ ᱠᱚ ᱥᱟᱬᱟ ᱥᱮᱞᱮᱫ ᱡᱚᱦᱟᱨ᱾